ᱥᱟᱱᱟᱢ ᱠᱚ ᱥᱟᱹᱜᱩᱱ ᱡᱚᱦᱟᱨ᱾ ᱫᱤᱥᱚᱢ ᱡᱟᱠᱟᱛ ᱡᱟᱛᱨᱟ ᱵᱟᱰᱚᱦᱤ ᱠᱚ ᱵᱟᱠᱷᱨᱟ ᱨᱟᱹᱥᱠᱟᱹ ᱵᱮᱣᱨᱟ ᱥᱮᱴᱮᱨᱮᱱᱟ᱾ ᱡᱟᱛᱨᱟ ᱧᱮᱧᱮᱞᱤᱭᱟᱹ ᱯᱮᱲᱟ ᱦᱚᱲ ᱠᱚ, ᱟᱞᱚᱵᱚᱱ ᱦᱤᱲᱤᱧ ᱢᱟ, 2021-22 ᱥᱟᱞ ᱨᱟᱹᱥᱠᱟᱹ ᱨᱚᱢᱚᱡᱽ ᱵᱮᱱᱟᱣ ᱵᱟᱠᱷᱨᱟ ᱜᱚᱴᱟ ᱵᱮᱝᱜᱚᱞ, ᱩᱲᱤᱥᱥᱟ, ᱡᱷᱟᱲᱠᱷᱚᱸᱰ, ᱵᱤᱦᱟᱨ, ᱟᱥᱟᱢ ᱨᱤᱱ ᱠᱷᱮᱨᱣᱟᱲ ᱠᱚ ᱦᱨᱤᱫᱚᱭ ᱨᱮ ᱪᱮᱦᱮᱞ ᱪᱮᱯᱮᱞ ᱵᱟᱠᱷᱨᱟ ᱥᱟᱫᱚᱢ ᱞᱮᱠᱟ ᱠᱟᱢᱥᱟᱣ ᱠᱟᱛᱮ ᱥᱮᱴᱮᱨᱚᱜ ᱠᱟᱱᱟᱭ ᱵᱮᱝᱜᱚᱞ ᱯᱟᱨᱜᱟᱱᱟ ᱵᱤᱫᱩ ᱪᱟᱸᱫᱟᱱ ᱚᱯᱮᱨᱟ᱾ ᱵᱤᱫᱩ ᱪᱟᱸᱫᱟᱱ ᱚᱯᱮᱨᱟ ᱯᱷᱤᱞᱢ ᱥᱴᱟᱨ ᱡᱟᱛᱨᱟ ᱱᱟᱭᱤᱴ ᱫᱷᱟᱢᱟᱠᱟ᱾ ᱵᱤᱫᱩ ᱪᱟᱸᱫᱟᱱ ᱚᱯᱮᱨᱟ ᱨᱮ ᱧᱩᱛᱩᱢᱟᱱ ᱯᱷᱤᱞᱢ ᱥᱴᱟᱨ ᱵᱚᱱ ᱧᱮᱞ ᱫᱟᱲᱮᱭᱟᱠᱚᱣᱟ ᱯᱟᱹᱨᱥᱤ, ᱨᱟᱡᱮᱱᱫᱨᱚ, ᱥᱩᱨᱮᱱᱫᱨᱚ, ᱨᱩᱯᱟᱞᱤ ᱟᱨ ᱡᱚᱡᱚ᱾ ᱯᱟᱹᱨᱥᱤ, ᱨᱟᱡᱮᱱᱫᱨᱚ, ᱥᱩᱨᱮᱱᱫᱨᱚ, ᱨᱩᱯᱟᱞᱤ ᱟᱨ ᱡᱚᱡᱚ᱾ ᱛᱚᱵᱮ ᱡᱟᱛᱨᱟ ᱧᱮᱧᱮᱞᱤᱭᱟᱹ ᱯᱮᱲᱟ ᱦᱚᱲ ᱠᱚ, ᱛᱚᱞᱟᱥ ᱨᱮᱵᱚᱱ ᱛᱟᱦᱮᱱ ᱢᱟ, ᱚᱠᱟ ᱦᱤᱞᱳᱜ ᱚᱠᱟ ᱴᱷᱟᱶ ᱨᱮ ᱩᱫᱩᱜ ᱥᱚᱫᱚᱨ ᱦᱚᱪᱚᱭᱮᱫᱟᱭ ᱵᱤᱫᱩ ᱪᱟᱸᱫᱟᱱ ᱚᱯᱮᱨᱟ ᱱᱚᱣᱟ ᱥᱮᱨᱢᱟ ᱨᱮᱱᱟᱜ ᱱᱟᱣᱟ ᱠᱷᱮᱞᱳᱸᱰ ᱯᱩᱛᱷᱤ ᱢᱟᱥᱴᱟᱨ ᱫᱟᱫᱟ ᱵᱟᱫᱚᱞᱤ ᱜᱚᱢᱠᱮ ᱛᱤᱠᱤᱱᱟᱜ ᱥᱚᱨᱮᱥ ᱠᱷᱚᱱ ᱥᱚᱨᱮᱥ ᱯᱚᱛᱚᱵ ᱚᱱᱛᱚᱨ ᱠᱷᱚᱱᱤᱧ ᱫᱩᱞᱟᱹᱲᱟᱢ ᱠᱟᱱ, ᱟᱢ ᱫᱚ ᱜᱟᱛᱮᱢ ᱦᱤᱨᱚᱢᱤᱧ ᱠᱟᱱ᱾ ᱚᱱᱛᱚᱨ ᱠᱷᱚᱱᱤᱧ ᱫᱩᱞᱟᱹᱲᱟᱢ ᱠᱟᱱ, ᱟᱢ ᱫᱚ ᱜᱟᱛᱮᱢ ᱦᱤᱨᱚᱢᱤᱧ ᱠᱟᱱ᱾ ᱡᱟᱛᱨᱟ ᱧᱮᱧᱮᱞᱤᱭᱟᱹ ᱯᱮᱲᱟ ᱦᱚᱲ ᱠᱚ, ᱟᱨ ᱢᱤᱫ ᱨᱟᱹᱥᱠᱟᱹ ᱠᱷᱚᱵᱚᱨ ᱟᱸᱡᱚᱢ ᱛᱚᱨᱟᱭ ᱛᱟᱵᱚᱱ ᱯᱮ᱾ ᱟᱨᱦᱚᱸ ᱚᱱᱠᱟ ᱜᱮ 2021-22 ᱥᱟᱞ ᱨᱟᱹᱥᱠᱟᱹ ᱨᱚᱢᱚᱡᱽ ᱵᱮᱱᱟᱣ ᱵᱟᱠᱷᱨᱟ ᱥᱟᱯᱲᱟᱣ ᱠᱟᱛᱮ ᱠᱤᱱ ᱥᱚᱦᱚᱨ ᱥᱮᱴᱮᱨᱚᱜ ᱠᱟᱱᱟ ᱧᱩᱛᱩᱢᱟᱱ ᱟᱞᱵᱚᱢ ᱥᱴᱟᱨ ᱥᱩᱛᱩᱜ ᱠᱟᱛᱮ All India top number 1 Santali drama show ᱪᱟᱸᱫᱚ ᱛᱟᱨᱟᱥ ᱚᱯᱮᱨᱟ᱾ ᱪᱟᱸᱫᱚ ᱛᱟᱨᱟᱥ ᱚᱯᱮᱨᱟ᱾ ᱪᱟᱸᱫᱚ ᱛᱟᱨᱟᱥ ᱚᱯᱮᱨᱟ ᱨᱮ ᱥᱟᱱᱟᱢ ᱠᱚᱵᱚᱱ ᱧᱮᱞ ᱫᱟᱲᱮᱭᱟᱠᱚᱣᱟ ᱧᱩᱛᱩᱢᱟᱱ ᱟᱞᱵᱚᱢ ᱥᱴᱟᱨ ᱮᱡᱮ ᱯᱩᱡᱟ, ᱢᱚᱝᱜᱚᱞ ᱦᱟᱸᱥᱫᱟ᱾ ᱮᱡᱮ ᱯᱩᱡᱟ, ᱢᱚᱝᱜᱚᱞ ᱦᱟᱸᱥᱫᱟ᱾ ᱛᱚᱵᱮ ᱡᱟᱛᱨᱟ ᱧᱮᱧᱮᱞᱤᱭᱟᱹ ᱯᱮᱲᱟ ᱦᱚᱲ ᱠᱚ, ᱛᱚᱞᱟᱥ ᱨᱮᱵᱚᱱ ᱛᱟᱦᱮᱱ ᱢᱟ, ᱚᱠᱟ ᱦᱤᱞᱳᱜ ᱚᱠᱟ ᱴᱷᱟᱶ ᱨᱮ ᱩᱫᱩᱜ ᱥᱚᱫᱚᱨ ᱦᱚᱪᱚᱭᱮᱫᱟᱭ ᱪᱟᱸᱫᱚ ᱛᱟᱨᱟᱥ ᱚᱯᱮᱨᱟ ᱟᱡᱟᱜ ᱱᱚᱣᱟ ᱥᱮᱨᱢᱟ ᱨᱮᱱᱟᱜ ᱥᱚᱨᱮᱥ ᱠᱷᱚᱱ ᱥᱚᱨᱮᱥ ᱯᱚᱛᱚᱵ ᱚᱱᱚᱞᱤᱭᱟᱹ ᱢᱟᱱ ᱢᱟᱥᱴᱚᱨ ᱫᱟᱫᱟ ᱵᱟᱫᱚᱞᱤ ᱜᱚᱢᱠᱮ ᱛᱤᱠᱤᱱᱟᱜ ᱱᱚᱣᱟ ᱥᱮᱨᱢᱟ ᱨᱮᱱᱟᱜ ᱱᱟᱣᱟ ᱠᱷᱮᱞᱳᱸᱰ ᱯᱩᱛᱷᱤ ᱥᱟᱹᱨᱫᱤ ᱫᱩᱞᱟᱹᱲ ᱨᱮᱢ ᱵᱟᱹᱜᱤᱭᱟᱫᱤᱧ, ᱫᱩᱠ ᱫᱚᱨᱭᱟ ᱨᱮᱢ ᱵᱚᱦᱮᱞ ᱠᱤᱫᱤᱧ᱾ ᱥᱟᱹᱨᱫᱤ ᱫᱩᱞᱟᱹᱲ ᱨᱮᱢ ᱵᱟᱹᱜᱤᱭᱟᱫᱤᱧ, ᱫᱩᱠ ᱫᱚᱨᱭᱟ ᱨᱮᱢ ᱵᱚᱦᱮᱞ ᱠᱤᱫᱤᱧ᱾ ᱵᱩᱠᱤᱝ ᱪᱟᱹᱞᱩ ᱟᱠᱟᱱᱟ᱾ ᱵᱩᱠᱤᱝ ᱮᱰᱨᱮᱥ ᱟᱞᱟᱫᱤ, ᱥᱚᱞᱚᱱᱯᱩᱨ, ᱯᱚᱥᱪᱤᱢ ᱵᱚᱨᱫᱷᱚᱢᱟᱱ, ᱳᱭᱮᱥᱴ ᱵᱮᱝᱜᱚᱞ᱾ ᱟᱨ ᱢᱤᱫ ᱫᱷᱟᱣ ᱞᱟᱹᱭ ᱫᱚᱦᱚ ᱦᱩᱭᱩᱜ ᱠᱟᱱᱟ, ᱵᱩᱠᱤᱝ ᱪᱟᱹᱞᱩ ᱟᱠᱟᱱᱟ᱾ ᱵᱩᱠᱤᱝ ᱮᱰᱨᱮᱥ ᱫᱚ ᱦᱩᱭᱩᱜ ᱠᱟᱱᱟ ᱟᱞᱟᱫᱤ, ᱥᱚᱞᱚᱱᱯᱩᱨ, ᱯᱚᱪᱷᱤᱢ ᱵᱚᱨᱫᱷᱚᱢᱟᱱ, ᱳᱭᱮᱥᱴ ᱵᱮᱝᱜᱚᱞ᱾ ᱠᱚᱱᱴᱟᱠᱴ ᱱᱚᱢᱵᱚᱨ ᱥᱠᱨᱤᱱ ᱨᱮ ᱮᱢ ᱟᱠᱟᱱᱟ᱾ ᱞᱟᱹᱭ ᱫᱚᱦᱚ ᱦᱩᱭᱩᱜ ᱠᱟᱱᱟ, 8250257036, 8250257036᱾ ᱟᱨ ᱢᱤᱫ ᱠᱚᱱᱴᱟᱠᱴ ᱱᱚᱢᱵᱚᱨ ᱦᱩᱭᱩᱜ ᱠᱟᱱᱟ 7319052643, 7319052643᱾ ᱫᱮᱞᱟ ᱛᱚᱵᱮ ᱡᱟᱛᱨᱟ ᱧᱮᱧᱮᱞᱤᱭᱟᱹ ᱯᱮᱲᱟ ᱦᱚᱲ ᱠᱚ ᱟᱞᱚᱵᱚᱱ ᱦᱤᱲᱤᱧ ᱢᱟ, ᱚᱠᱟ ᱦᱤᱞᱳᱜ ᱚᱠᱟ ᱴᱷᱟᱶ ᱨᱮ ᱩᱫᱩᱜ ᱥᱚᱫᱚᱨ ᱦᱚᱪᱚᱭᱮᱫᱟᱭ ᱵᱤᱫᱩ ᱪᱟᱸᱫᱟᱱ ᱚᱯᱮᱨᱟ ᱟᱨ ᱚᱱᱟ ᱥᱟᱞᱟᱜ ᱛᱮ ᱪᱟᱸᱫᱚ ᱛᱟᱨᱟᱥ ᱚᱯᱮᱨᱟ᱾ ᱫᱮᱞᱟ ᱛᱚᱵᱮ ᱛᱚᱞᱟᱥ ᱨᱮᱵᱚᱱ ᱛᱟᱦᱮᱸ ᱠᱚᱜ ᱢᱟ, ᱛᱟᱺᱜᱤ ᱛᱟᱬᱟᱜ ᱨᱮᱵᱚᱱ ᱛᱟᱦᱮᱸ ᱠᱚᱜ ᱢᱟ᱾